ᱛᱟᱞᱮ, ᱵᱟᱯᱞᱟᱭ ᱠᱟᱱᱟᱞᱮ, ᱟᱯᱮ ᱡᱚᱛᱚ ᱦᱚᱲ ᱦᱤᱡᱩᱜ ᱯᱮ, ᱤᱧ ᱱᱮᱣᱛᱟᱭᱮᱫ ᱯᱮᱭᱟ᱾ बात ये है कि जितना जन भी है, तुम लोग शादी में आ जाओ, बता रहे हैं हम। हाँ। पार्टी होगा अच्छा खासा, धूमधाम। हाँ। ᱡᱚᱦᱟᱨ ᱜᱮ ᱥᱟᱱᱟᱢ ᱠᱚ, ᱟᱨ ᱱᱤᱛᱚᱜ ᱢᱤᱱᱟᱹᱧᱟ ᱵᱟᱸᱥᱫᱟ ᱪᱚᱠ ᱨᱮ᱾ ᱮᱠᱪᱩᱭᱮᱞᱤ ᱛᱮᱦᱮᱧ ᱦᱚᱸᱧ ᱪᱟᱞᱟᱜ ᱠᱟᱱᱟ ᱡᱟᱢᱥᱮᱫᱽᱯᱩᱨ ᱠᱟᱹᱡ ᱠᱟᱹᱢᱤ ᱛᱮ, ᱟᱨ ᱢᱟᱱᱮ ᱦᱟᱱᱟ ᱫᱷᱟᱣ ᱡᱮᱧ ᱪᱟᱞᱟᱣ ᱞᱮᱱ ᱛᱟᱦᱮᱱᱟ, ᱥᱩᱴ ᱥᱤᱞᱟᱹᱭᱤᱧ ᱮᱢ ᱞᱮᱫ ᱛᱟᱦᱮᱱᱟ, ᱛᱚ ᱚᱱᱟᱜᱮ ᱟᱹᱜᱩ᱾ ᱟᱨ ᱛᱮᱦᱮᱧ ᱠᱟᱱᱟ 2 ᱛᱟᱹᱨᱤᱠᱷ, ᱟᱨ ᱤᱧ ᱣᱮᱴᱤᱝ ᱮᱫᱟ ᱱᱚᱰᱮ ᱵᱟᱥ ᱞᱟᱹᱜᱤᱫ ᱛᱮ, ᱛᱤᱨᱮ ᱵᱟᱥ ᱠᱚ ᱦᱤᱡᱩᱜ ᱠᱟᱱᱟ ᱤᱱᱟᱹ ᱯᱚᱨᱮᱧ ᱪᱟᱞᱟᱜ ᱠᱟᱱᱟ᱾ ᱛᱚ ᱱᱤᱛᱚᱜ ᱢᱟᱱᱠᱚ ᱵᱟᱥ ᱥᱴᱮᱱᱰ ᱤᱧ ᱥᱮᱴᱮᱨ ᱟᱠᱟᱱᱟ, ᱟᱨ ᱧᱮᱞ ᱜᱮ ᱚᱴᱳᱧ ᱥᱟᱵ ᱞᱟᱹᱜᱤᱫ ᱥᱟᱠᱪᱤ ᱞᱟᱹᱜᱤᱫ ᱛᱮ᱾ तो अभी हम पहुंच गए हैं साकची बाज़ार, और साकची बाज़ार आओ और मुंडा से ना मिलो, ऐसा हो ही नहीं सकता। तो जब भी हम आते हैं, इसको कॉल करते हैं। एक्चुअली ᱩᱱᱤ ᱫᱚ ᱥᱟᱱᱛᱟᱲ ᱵᱟᱲᱟᱭ ᱜᱮᱭᱟᱢ ᱥᱮ? ᱦᱮᱸ, ᱠᱟᱹᱡ ᱠᱟᱹᱡ ᱵᱟᱲᱟᱭ ᱜᱮᱭᱟ, ᱦᱮᱸ᱾ ᱦᱤᱱᱫᱤ ᱛᱤᱧ ᱞᱟᱹᱭ ᱠᱮᱭᱟ, ᱵᱟᱠᱷᱟᱱ ᱞᱟᱹᱭᱟ ᱨᱳᱦᱤᱛ ᱮᱢᱟᱱᱤᱧ ᱠᱟᱱᱟᱭ ᱦᱟᱸᱜ᱾ लेकिन दाढ़ी मस्त रखा है। अरे क्या सच्ची? तेरा दाढ़ी देख, हीरो। ᱟᱨ ᱢᱤᱫᱴᱟᱝ ᱠᱟᱛᱷᱟ ᱛᱟᱦᱮᱱᱟ ᱠᱤ ᱵᱤᱱᱟ ᱤᱱᱵᱷᱟᱭᱤᱴ ᱠᱟᱨᱰ ᱛᱮ ᱤᱧ ᱫᱚ ᱵᱟᱹᱧ ᱪᱟᱞᱟᱜᱼᱟ᱾ ᱛᱚ ᱴᱷᱤᱠ ᱜᱮᱭᱟ, ᱛᱚ ᱯᱷᱤᱨ ᱤᱱᱵᱷᱤᱴᱮᱥᱚᱱ ᱠᱟᱨᱰ ᱤᱧ ᱟᱹᱜᱩ ᱠᱟᱜᱼᱟ, ᱮᱢᱟᱢᱟᱹᱧ ᱦᱟᱸᱜ᱾ ᱟᱹᱞᱤᱧ ᱡᱟᱦᱟᱸ ᱠᱷᱟᱹᱛᱤᱨ ᱞᱤᱧ ᱦᱮᱡ ᱞᱮᱱ ᱛᱟᱦᱮᱱᱟ, ᱚᱱᱟ ᱨᱮᱭᱟᱜ ᱠᱟᱹᱢᱤ ᱫᱚ ᱦᱩᱭᱱᱟ᱾ ᱟᱨ ᱱᱤᱛᱚᱜ ᱞᱤᱧ ᱪᱟᱞᱟᱜ ᱠᱟᱱᱟ ᱢᱟᱨᱠᱮᱴ ᱥᱮᱱ, ᱠᱟᱹᱡ ᱞᱤᱧ ᱧᱮᱞᱟ, ᱧᱮᱞ ᱜᱮ ᱡᱩᱫᱤ ᱡᱟᱦᱟᱱᱟᱜ ᱦᱟᱛᱟᱣ ᱨᱮᱭᱟᱜ ᱡᱩᱫᱤ ᱢᱚᱱᱮ ᱠᱚ ᱦᱤᱡᱩᱜ ᱠᱷᱟᱱ ᱫᱚ ᱦᱟᱸᱜ᱾ ᱡᱩᱫᱤ ᱦᱟᱛᱟᱣ ᱢᱟ ᱟᱹᱰᱤ ᱠᱤᱪᱷᱩ ᱠᱚ ᱢᱮᱛᱟ ᱞᱤᱧ ᱛᱟᱦᱮᱱᱟ, ᱟᱫᱚ ᱧᱮᱞ ᱜᱮ ᱪᱮᱫ ᱠᱚᱞᱤᱧ ᱦᱟᱛᱟᱣ ᱮᱫᱟ ᱦᱟᱸᱜ᱾ क्या है? ᱚᱠᱚᱭ ᱵᱮᱱ ᱩᱫᱩᱜ ᱟᱭ ᱠᱟᱱᱟ? ᱤᱧ ᱦᱚᱸ ᱦᱟᱛᱟᱣ ᱥᱟᱱᱟᱧ ᱠᱟᱱ ᱛᱟᱦᱮᱱᱟ ᱟᱨᱟᱜᱟᱜ᱾ हाँ, ठीक है, ᱦᱟᱛᱟᱣ ᱟᱢᱟᱞᱤᱧ ᱟᱢ ᱦᱚᱸ᱾ ᱟᱢᱟᱜ ᱥᱩᱴ ᱪᱮᱫ ᱠᱟᱞᱟᱨ ᱠᱟᱱᱟ? दिखाया भी नहीं मेरे को। ᱟᱨᱟᱜᱟᱜ᱾ नहीं, मेरे को पहले देखना है, तभी हम जाके इसमें डिसाइड कर पाएंगे कौन सा कॉम्बिनेशन है। ᱛᱚ ᱮᱴᱟᱜᱟᱜ ᱵᱚᱱ ᱪᱟᱞᱟᱜᱼᱟ, ᱮᱴᱟᱜᱟᱜ ᱢᱚᱞ᱾ ᱱᱤᱛᱚᱜ ᱞᱮ ᱪᱟᱞᱟᱜ ᱠᱟᱱᱟ, ᱱᱟᱛᱮ ᱨᱮ ᱯᱤᱝᱠᱤ ᱢᱮᱱᱟᱭᱟ, ᱩᱱᱤ ᱚᱠᱟ ᱛᱮ ᱤᱫᱤᱧ ᱠᱟᱱᱟ ᱵᱟᱹᱧ ᱵᱟᱲᱟᱭᱟ᱾ ᱢᱟᱱᱮ ᱵᱟᱹᱦᱩᱭ ᱞᱟᱹᱭ ᱞᱮᱫ ᱛᱟᱦᱮᱱᱟ ᱠᱤ ᱤᱧ ᱞᱟᱹᱜᱤᱫ ᱛᱮ ᱪᱮᱫ ᱦᱚᱴᱚᱜ ᱠᱚᱨᱮ ᱠᱚ ᱞᱟᱜᱟᱣ ᱫᱤᱧ ᱢᱟ ᱵᱟᱹᱧ ᱵᱟᱲᱟᱭᱟ᱾ ᱢᱟᱱᱮ ᱦᱚᱴᱚᱜ ᱠᱚᱨᱮ ᱠᱚ ᱦᱚᱨᱚᱜ ᱫᱚ᱾ ᱪᱮᱫ ᱠᱚ ᱞᱟᱹᱭᱟ? ᱫᱩᱞᱦᱟᱱ ᱥᱮᱴ ᱢᱮᱱᱟ ᱠᱚ᱾ ᱚ, ᱟᱪᱪᱷᱟ, ᱫᱩᱞᱦᱟᱱ ᱥᱮᱴ᱾ ᱛᱚ ᱚᱱᱟᱜᱤᱧ ᱦᱟᱛᱟᱣ ᱦᱚᱪᱚᱭ ᱞᱟᱹᱜᱤᱫ᱾ ᱟᱫᱚ ᱪᱮᱫᱚᱜ ᱞᱟᱹᱠᱛᱤ ᱠᱩᱲᱤ ᱠᱚᱣᱟᱜ ᱡᱩᱭᱮᱞᱟᱨᱤ ᱵᱟᱨᱮ ᱛᱮ᱾ ᱟᱫᱚ ᱵᱟᱹᱭ ᱵᱟᱹᱭ ᱛᱮᱧ ᱪᱮᱫᱚᱜ ᱠᱟᱱ ᱜᱮᱭᱟ᱾ ᱟᱫᱚ ᱟᱪᱠᱟ ᱜᱮ ᱛᱷᱚᱲᱮᱢ ᱪᱮᱫᱚᱜᱼᱟ, ᱟᱢ ᱜᱮ ᱞᱟᱹᱭ ᱢᱮ᱾ ᱦᱳᱭ᱾ ᱟᱢ ᱦᱚᱸ ᱠᱚᱲᱟ ᱠᱚ ᱪᱮᱫ ᱠᱚᱠᱚ ᱦᱚᱨᱚᱜᱟ, ᱟᱢ ᱦᱚᱸ ᱡᱚᱛᱚᱢ ᱵᱟᱲᱟᱭᱟ? Of course. ᱪᱮᱫ ᱠᱚᱢ ᱵᱟᱲᱟᱭᱟ? ᱡᱚᱛᱚ ᱵᱟᱲᱟᱭ᱾ ᱪᱮᱫ ᱦᱚᱨᱚᱜᱮᱭᱟ? ᱡᱚᱛᱚ᱾ ᱥᱩᱴ, ᱴᱟᱭ, ᱵᱨᱚᱪ, ᱟᱨ ᱯᱟᱨᱯᱷᱤᱭᱩᱢ, ᱥᱩᱡ, ᱵᱮᱞᱴ, ᱡᱮᱞ ᱠᱚ᱾ ᱪᱮᱫ ᱠᱚ ᱞᱟᱜᱟᱣ ᱯᱮ? ᱡᱮᱞ ᱠᱚ᱾ ᱛᱚᱵᱮ ᱟᱢ ᱡᱟᱶᱟᱭ ᱡᱟᱦᱟᱸᱭ ᱦᱩᱭᱩᱜᱼᱟ, ᱩᱱᱤ ᱫᱚ ᱵᱚᱦᱩᱛ ᱴᱷᱤᱠ ᱜᱮᱢ ᱫᱚᱦᱚᱭᱟ, ᱢᱚᱱᱮ ᱵᱟᱲᱟᱭ ᱫᱤᱧ᱾ ᱵᱚᱦᱚᱛ, ᱵᱚᱦᱚᱛ, ᱵᱚᱦᱚᱛ᱾ ᱢᱟᱱᱮ ᱟᱢ ᱪᱮᱫ ᱮᱢ ᱞᱟᱹᱭᱟ, ᱚᱱᱟ ᱜᱮᱢ ᱦᱚᱨᱚᱜ ᱦᱚᱪᱚᱭᱟ ᱛᱟᱦᱞᱮ ᱛᱚ ᱦᱟᱸᱜ᱾ ᱵᱤᱞᱠᱩᱞ᱾ ᱧᱮᱞ ᱤᱫᱤ ᱯᱮ ᱱᱟ ᱵᱞᱚᱜ ᱨᱮ᱾ ᱵᱞᱚᱜ ᱨᱮ ᱵᱮᱱᱟᱣ ᱞᱤᱧ ᱛᱮ ᱫᱮᱠᱷᱟᱣ ᱤᱫᱤᱭᱟᱯᱮᱭᱟ ᱱᱟ ᱪᱮᱫ ᱠᱚ ᱦᱚᱨᱚᱜ ᱦᱚᱪᱚᱭ ᱠᱟᱱᱟᱹᱧ᱾ ᱦᱳᱭ, ᱛᱚᱵᱮ ᱱᱩᱭᱟᱜ ᱪᱮᱱᱮᱞ ᱠᱚ ᱡᱟᱦᱟᱸᱭ ᱵᱟᱯᱮ ᱥᱟᱵᱥᱠᱨᱟᱭᱤᱵ ᱟᱠᱟᱫ ᱛᱟᱦᱮᱱᱟ, ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱱᱩᱭ ᱟᱹᱰᱤ ᱞᱚᱜᱚᱱ ᱱᱩᱭ ᱦᱚᱸ ᱡᱟᱶᱟᱭᱚᱜ ᱞᱟᱹᱜᱤᱫ, ᱚᱱᱠᱟ ᱜᱮ ᱠᱷᱚᱵᱚᱨᱤᱧ ᱧᱟᱢ ᱵᱟᱲᱟᱭᱮᱫᱟ ᱤᱧ ᱦᱚᱸ᱾ ᱚᱠᱚᱭ ᱮᱢᱟᱢ ᱠᱟᱱᱟ ᱟᱯᱷᱣᱟ ᱠᱚᱫᱚ ᱟᱢ ᱫᱚ? ᱤᱧ ᱨᱮᱱ ᱯᱷᱮᱱᱥ ᱯᱷᱚᱞᱳᱭᱤᱝ ᱵᱚᱦᱩᱛ ᱢᱮᱱᱟᱜ ᱠᱚᱣᱟ ᱥᱮ, ᱩᱱᱠᱩ ᱠᱚ ᱞᱟᱹᱭᱮᱫ ᱛᱟᱦᱮᱱᱟ᱾ ᱟᱨᱮ᱾ ᱦᱮᱸ, ᱚᱱᱟ ᱛᱚ ᱟᱹᱰᱤ ᱪᱮᱦᱨᱟ ᱜᱮ ᱧᱮᱞᱚᱜ ᱠᱟᱱᱟ᱾ ᱞᱮᱠᱤᱱ ᱱᱚᱝᱠᱟᱱᱟᱜ ᱜᱮ ᱠᱩᱥᱤᱭᱟᱜ ᱠᱟᱱ ᱛᱟᱦᱮᱱᱟᱭ᱾ ᱚᱱᱞᱟᱭᱤᱱ ᱨᱮᱢᱟ ᱱᱚᱝᱠᱟ ᱜᱮ ᱧᱮᱞ ᱞᱮᱫ ᱛᱟᱦᱮᱱᱟ, ᱥᱤᱢᱯᱚᱞ ᱧᱚᱜ ᱨᱮ᱾ ᱱᱚᱝᱠᱟᱱᱟᱜ? ᱦᱳᱭ᱾ तो सिंगल वाला चाहिए कि डबल वाला चाहिए? ᱵᱟᱝ, ᱵᱟᱝ, ᱵᱟᱹᱦᱩ ᱱᱟ ᱦᱚᱨᱚᱜᱟ, ᱱᱤᱭᱟᱹ ᱠᱮᱥᱮ ᱯᱮᱦᱮᱱ ᱞᱩ ᱯᱮ᱾ ᱟᱫᱚ ᱱᱤᱛᱚᱜ ᱫᱚ ᱟᱹᱣᱨᱤ ᱦᱟᱛᱟᱣ ᱦᱩᱭᱩᱜᱼᱟ ᱥᱮ, ᱚᱱᱟ ᱫᱚ ᱴᱷᱤᱠ ᱜᱮᱭᱟ᱾ ᱟᱪᱪᱷᱟ, ᱴᱨᱟᱭ᱾ ᱢᱟᱥᱮ, ᱢᱟᱥᱮ ᱴᱨᱟᱭ ᱢᱮ, ᱪᱮᱫ ᱞᱮᱠᱟ ᱧᱮᱞᱚᱜᱼᱟ᱾ ᱮᱭ, ᱟᱹᱰᱤ ᱪᱮᱦᱨᱟ ᱧᱮᱞᱚᱜ ᱠᱟᱱᱟ᱾ ᱤᱭᱟᱹ ᱞᱟᱹᱜᱤᱫ ᱤᱧ ᱫᱚᱦᱚ ᱠᱟᱜᱼᱟ᱾ ᱱᱤᱭᱟᱹ ᱦᱚᱨᱚᱜ ᱠᱟᱹᱫᱟᱹᱧ᱾ कैसा लग रहा है? ᱤᱧ ᱫᱚᱧ ᱠᱩᱥᱤᱭᱟᱜ ᱠᱟᱱ ᱜᱮᱭᱟ, ᱞᱮᱠᱤᱱ ᱪᱮᱦᱨᱟ ᱧᱮᱞᱚᱜ ᱠᱟᱱᱟ᱾ ᱟᱪᱪᱷᱟ, ᱟᱢ ᱪᱮᱫᱟᱜ ᱵᱷᱤᱰᱤᱭᱳ ᱵᱟᱢ ᱵᱮᱱᱟᱣ ᱫᱟᱢ, ᱞᱟᱹᱭ ᱢᱮᱥᱮ? ᱤᱧ ᱜᱟᱹᱲᱤᱭᱟ ᱜᱮ, ᱤᱧ ᱫᱚ ᱞᱚᱜᱚᱱ ᱞᱚᱜᱚᱱ ᱵᱷᱤᱰᱤᱭᱳ ᱵᱟᱭ ᱵᱮᱱᱟᱣ ᱥᱟᱱᱟᱧ ᱠᱟᱱᱟ᱾ ᱡᱟᱹᱯᱤᱫ ᱛᱮ ᱤᱭᱟᱹ ᱪᱟᱵᱟᱜ ᱠᱟᱹᱱᱟᱹᱧ᱾ ᱛᱚ ᱚᱱᱠᱟ ᱛᱮᱫᱚ ᱪᱤᱠᱟᱹᱛᱮ ᱠᱟᱹᱢᱤ ᱪᱟᱞᱟᱜᱼᱟ? ᱟᱯᱮ ᱦᱮᱱᱟᱜ ᱯᱮ ᱛᱚ? ᱟᱞᱮ ᱢᱟ ᱢᱮᱱᱟᱜ ᱞᱮᱜᱮ᱾ ᱟᱯᱮ ᱵᱷᱤᱭᱩᱣᱟᱨᱥ, ᱥᱟᱵᱥᱠᱨᱟᱭᱵᱟᱨᱥ, ᱯᱷᱮᱱᱥ ᱠᱚ ᱵᱟᱲᱟᱭ ᱛᱚ᱾ अरे यार। बोलिए। हाँ। ᱛᱤᱱᱟᱹᱜ ᱥᱚᱥᱛᱟ ᱛᱮ ᱯᱟᱨᱚᱢᱮᱫ ᱠᱟᱱᱟᱭ᱾ ᱧᱮᱞ ᱢᱮ, ᱤᱧ ᱟᱸᱡᱚᱢ ᱢᱮ, ᱱᱚᱰᱮ ᱟᱸᱡᱚᱢ ᱢᱮ᱾ ᱤᱧ ᱵᱟᱹᱧ ᱵᱟᱲᱟᱭᱟ ᱱᱚᱰᱮ ᱚᱠᱟᱨᱮ ᱪᱮᱫ ᱠᱚ ᱵᱷᱟᱜᱮ ᱵᱷᱟᱜᱮ ᱧᱟᱢᱚᱜᱼᱟ, ᱦᱮᱸ᱾ ᱛᱚ ᱢᱮᱛᱟ ᱠᱚᱣᱟᱹᱧ ᱠᱤ ᱡᱩᱥ ᱧᱩ ᱦᱩᱭᱩᱜᱼᱟ, ᱟᱫᱚ ᱱᱩᱭ ᱞᱟᱹᱭ ᱠᱮᱫ ᱛᱟᱞᱮᱭᱟ ᱠᱤ ᱱᱚᱰᱮ ᱵᱚᱱ ᱧᱩᱭᱟ᱾ ᱫᱟᱢ ᱞᱮ ᱵᱟᱲᱟᱭ ᱠᱮᱫᱟ᱾ ᱞᱟᱧᱪ ᱴᱟᱭᱤᱢ ᱠᱟᱱᱟ, ᱞᱟᱧᱪ ᱠᱚᱨᱟᱣ ᱞᱟᱹᱠᱛᱤ ᱥᱮ, ᱫᱮᱠᱷᱚ ᱠᱚᱞᱟ ᱧᱩ ᱦᱚᱪᱚᱭᱟ᱾ ᱤᱧ ᱟᱵᱚ ᱥᱴᱟᱨ ᱵᱞᱚᱜᱟᱨ ᱜᱤᱨᱟᱹᱧ ᱮᱢᱟᱭ ᱠᱟᱱᱟ, ᱯᱚᱨᱮᱛᱮ ᱡᱟᱦᱟᱱᱟᱜ ᱪᱮᱫ ᱦᱚᱸ ᱵᱟᱭ ᱞᱟᱹᱭ ᱢᱟ ᱠᱤ ᱜᱤᱨᱟᱹ ᱵᱟᱭ ᱮᱢ ᱠᱟᱫᱟ ᱢᱮᱱᱛᱮ᱾ ᱴᱷᱤᱠ ᱜᱮᱭᱟ, ᱛᱚ ᱯᱷᱟᱭᱱᱟᱞᱤ ᱤᱱᱵᱷᱟᱭᱤᱴ ᱠᱤᱫᱤᱧᱟᱭ ᱟᱡᱟᱜ ᱵᱟᱯᱞᱟ ᱨᱮ, ᱟᱨ ᱪᱟᱞᱟᱜ ᱟᱹᱧ ᱪᱮ ᱱᱟᱜ ᱵᱟᱹᱧ ᱪᱟᱞᱟᱜᱼᱟ, ᱚᱱᱟ ᱫᱚ ᱱᱟᱜ ᱦᱤᱡᱩᱜ ᱠᱟᱱ ᱵᱞᱚᱜ ᱨᱮ ᱧᱮᱞ ᱟᱯᱮ᱾ ᱛᱚ ᱱᱤᱛᱚᱜ ᱫᱚ ᱵᱟᱹᱧ ᱞᱟᱹᱭ ᱟᱯᱮ ᱠᱟᱱᱟ᱾ ᱛᱚ ᱟᱪᱪᱷᱟ, ᱟᱯᱮ ᱪᱮᱫ ᱯᱮ ᱢᱚᱱᱮᱭᱮᱫᱟ ᱠᱤ ᱱᱩᱭ ᱦᱮᱡ ᱫᱚᱨᱠᱟᱨ ᱥᱮ ᱵᱟᱝ? ᱞᱟᱹᱭ ᱯᱮ ᱥᱮ ᱡᱚᱛᱚ ᱦᱚᱲ᱾ ᱠᱚᱢᱮᱱᱴ ᱨᱮ ᱞᱟᱹᱭ ᱜᱚᱫ ᱯᱮ ᱥᱮ᱾ ᱡᱩᱫᱤ ᱠᱚᱢᱮᱱᱴ ᱨᱮ ᱵᱮᱥᱤ ᱜᱮ ᱦᱤᱡᱩᱜᱼᱟ, ᱡᱩᱫᱤ ᱵᱟᱝ ᱦᱤᱡᱩᱜ ᱠᱷᱟᱱ ᱫᱚ ᱦᱮᱡ ᱦᱚᱪᱚᱭ ᱜᱮᱭᱟ ᱱᱩᱭ ᱦᱚᱸ ᱡᱟᱦᱟᱸ ᱞᱮᱠᱟᱛᱮ᱾ ᱦᱚᱸ, ᱯᱳᱞ ᱠᱚᱨᱟᱣ ᱦᱩᱭᱩᱜᱼᱟ᱾ ᱟᱹᱰᱤ ᱟᱹᱰᱤ ᱥᱟᱨᱦᱟᱣ ᱵᱟᱹᱵᱩ ᱛᱟᱞᱮ, ᱵᱟᱯᱞᱟᱭ ᱠᱟᱱᱟᱞᱮ, ᱟᱯᱮ ᱡᱚᱛᱚ ᱦᱚᱲ ᱦᱤᱡᱩᱜ ᱯᱮ, ᱤᱧ ᱱᱮᱣᱛᱟᱭᱮᱫ ᱯᱮᱭᱟᱹᱧ ᱟᱡᱟᱜ ᱚᱱ ᱵᱤᱦᱟᱯᱷ᱾ ᱟᱨ ᱦᱤᱡᱩᱜ ᱯᱮ ᱡᱚᱛᱚ ᱦᱚᱲ, ᱟᱨ ᱟᱞᱮᱭᱤᱡ ᱵᱟᱹᱵᱩ ᱟᱨ ᱵᱟᱹᱦᱩ ᱛᱟᱹᱠᱤᱱ ᱟᱥᱤᱨᱵᱟᱫᱽ ᱮᱢᱟ ᱠᱤᱱ ᱯᱮ, ᱟᱨ ᱱᱚᱝᱠᱟ ᱜᱮ ᱡᱟᱡᱩᱜᱽ ᱛᱟᱦᱮᱱ ᱢᱟᱹᱠᱤᱱ ᱟᱹᱠᱤᱱᱟᱜ, ᱟᱨ ᱱᱚᱝᱠᱟ ᱜᱮ एंटरटेन, हम लोग कैसे एंटरटेन करें? Star blogger. ᱡᱚᱵᱚᱨᱫᱚᱥᱛᱤ ᱴᱨᱤᱴ ᱠᱷᱤᱞᱟᱹᱣ ᱦᱚᱪᱚ ᱦᱩᱭᱩᱜ ᱠᱟᱱᱟ ᱱᱚᱰᱮ᱾ ᱪᱮᱫ ᱛᱚᱵᱮ? ᱛᱚ ᱟᱹᱰᱤ ᱜᱟᱱ ᱜᱮ ᱵᱟᱡᱟᱨ ᱠᱚ ᱫᱟᱬᱟ ᱵᱟᱲᱟ ᱦᱩᱭᱱᱟ, ᱟᱹᱰᱤ ᱜᱟᱱ ᱜᱮ ᱢᱟᱥᱛᱤ ᱦᱩᱭᱱᱟ, ᱟᱨ ᱡᱚᱢ ᱵᱟᱲᱟ ᱦᱚᱸ ᱦᱩᱭᱱᱟ᱾ ᱛᱚ ᱱᱤᱛᱚᱜ ᱞᱤᱧ ᱪᱟᱞᱟᱜ ᱠᱟᱱᱟ, ᱣᱮᱥᱮ ᱵᱷᱤ ᱟᱹᱰᱤ ᱜᱟᱱ ᱜᱮ ᱴᱟᱭᱤᱢ ᱠᱚᱦᱚᱸ ᱦᱩᱭ ᱵᱟᱲᱟᱭᱮᱱᱟ, ᱛᱚ ᱚᱱᱟ ᱠᱷᱟᱹᱛᱤᱨ ᱛᱮ ᱣᱮᱥᱮ ᱵᱟᱠᱷᱟᱱ ᱤᱧ ᱟᱹᱭᱩᱵᱚᱜᱼᱟ ᱦᱟᱱᱟ ᱫᱷᱟᱣ ᱞᱮᱠᱟ ᱦᱟᱸᱜ᱾ ᱛᱚ ᱱᱤᱭᱟᱹ ᱫᱷᱟᱣ ᱫᱚᱧ ᱢᱚᱱᱮᱭᱟ ᱠᱤ ᱫᱤᱱ ᱵᱮᱲᱟ ᱨᱮᱜᱮᱧ ᱥᱮᱴᱮᱨᱚᱜ ᱢᱟ᱾ ᱥᱟᱹᱨᱤ ᱜᱮ ᱫᱚᱢᱮ ᱜᱮᱢ ᱢᱚᱴᱟ ᱥᱮ? ᱥᱚᱯᱱᱟ ᱪᱮᱫ ᱞᱮᱠᱟ ᱯᱷᱩᱞᱟᱹᱣ ᱟᱠᱟᱱ ᱛᱟᱢᱟ? ᱢᱟᱥᱠ ᱞᱟᱜᱟ, ᱢᱟᱥᱠ ᱞᱟᱜᱟ᱾ ᱟᱪᱪᱷᱟ, ᱴᱷᱤᱠ ᱜᱮᱭᱟ, ᱛᱚ ᱯᱷᱤᱨ ᱪᱟᱞᱟᱜ᱾ ᱠᱤᱭᱩᱴ ᱜᱮ ᱧᱮᱞᱚᱜᱼᱟ ᱢᱚᱴᱟ ᱨᱮ᱾ ᱦᱳᱭ᱾ ᱠᱤᱭᱩᱴ ᱧᱮᱞᱚᱜᱼᱟ᱾ ᱟᱢᱟᱜ ᱥᱚᱯᱱᱟ ᱟᱹᱰᱤ ᱪᱮᱦᱨᱟ ᱧᱮᱞᱚᱜ ᱠᱟᱱᱟ᱾ ᱦᱮᱸ, ᱛᱚ ᱠᱤᱭᱩᱴ ᱧᱮᱞᱚᱜᱼᱟ᱾ ᱠᱤᱭᱩᱴ᱾ ᱛᱚ ᱴᱷᱤᱠ ᱜᱮᱭᱟ ᱛᱟᱦᱚᱞᱮ᱾ ᱟᱨᱚ ᱧᱟᱯᱟᱢ ᱟᱵᱚᱱ ᱡᱟᱦᱟᱸ ᱛᱤᱥ᱾ ᱴᱷᱤᱠ ᱜᱮᱭᱟ, ᱡᱟᱦᱟᱸ ᱛᱤᱥ᱾ ᱦᱳᱭ᱾ ᱫᱚᱦᱲᱟ ᱫᱷᱟᱣ ᱫᱚ ᱵᱟᱹᱦᱩ ᱟᱹᱜᱩ ᱛᱚᱨᱟᱭ ᱢᱮ᱾ ᱮᱠᱫᱚᱢ, ᱮᱠᱫᱚᱢ᱾ ᱚᱱᱛᱮ ᱢᱟᱱᱮ ᱯᱷᱨᱤ ᱴᱟᱭᱤᱢ ᱨᱮ ᱠᱷᱟᱱ ᱫᱚ ᱩᱱᱟᱹᱜ ᱵᱷᱟᱹᱜᱤ ᱦᱚᱸ ᱵᱩᱡᱷᱟᱹᱜᱼᱟ᱾ ᱥᱮ ᱪᱮᱫ ᱞᱮᱠᱟ? ᱟᱨ ᱱᱤᱛᱚᱜ ᱵᱟᱯᱞᱟ ᱨᱮ ᱪᱟᱞᱟᱜ ᱠᱟᱱᱟ ᱥᱮ ᱵᱟᱝ ᱟᱯᱮ ᱴᱷᱮᱱ? ᱟᱹᱰᱤ ᱡᱳᱨᱮ ᱦᱚᱭ ᱟᱠᱟᱫ ᱫᱚ᱾ ᱧᱮᱞ ᱯᱮ, ᱤᱧ ᱟᱯᱮᱭᱤᱡ ᱯᱷᱮᱵᱟᱨᱤᱴ ᱵᱞᱚᱜᱟᱨ ᱥᱟᱶ ᱵᱟᱨ ᱫᱷᱟᱣ ᱤᱧ ᱧᱟᱯᱟᱢ ᱮᱱᱟ, ᱵᱟᱨ ᱫᱷᱟᱣ᱾ ᱟᱯᱮ ᱫᱚ ᱴᱷᱮᱯᱟ᱾ ᱵᱟᱝ, ᱚᱱᱟ ᱠᱷᱟᱹᱛᱤᱨ ᱜᱤᱧ ᱞᱟᱹᱭ ᱵᱟᱲᱟ ᱠᱮᱫᱟ, ᱟᱹᱰᱤ ᱦᱚᱲ ᱱᱚᱰᱮ ᱦᱮᱡ ᱠᱟᱛᱮ ᱠᱚ ᱞᱟᱹᱭᱟ ᱠᱤ ᱡᱟᱢᱥᱮᱫᱽᱯᱩᱨ ᱨᱮ ᱦᱮᱡ ᱮᱱᱟ, ᱵᱟᱢ ᱞᱟᱹᱭ ᱞᱮᱭᱟ᱾ ᱛᱚ ᱚᱱᱟ ᱠᱷᱟᱹᱛᱤᱨ ᱛᱮ ᱦᱚᱞᱟ ᱫᱚᱧ ᱞᱟᱹᱭ ᱞᱮᱭᱟ, ᱞᱮᱠᱤᱱ ᱧᱟᱯᱟᱢ ᱢᱟ ᱢᱩᱥᱠᱤᱞ ᱜᱮᱭᱟ᱾ ᱟᱫᱚ ᱦᱚᱞᱟ ᱢᱟᱫᱷᱮᱨ ᱜᱮ ᱟᱹᱞᱤᱧ ᱞᱤᱧ ᱯᱞᱮᱱᱤᱝ ᱮᱫ ᱛᱟᱦᱮᱱᱟ ᱠᱤ ᱢᱤᱫ ᱫᱷᱟᱣ ᱢᱤᱴᱟᱯ ᱞᱤᱧ ᱫᱚᱦᱚᱭᱟ᱾ ᱱᱤᱭᱟᱹ ᱟᱯᱮ ᱡᱚᱛᱚ ᱦᱚᱲ ᱩᱭᱦᱟᱹᱨ ᱯᱮ, ᱤᱧ ᱨᱮᱱ ᱵᱷᱤᱣᱟᱨᱥ ᱠᱚ ᱟᱨ ᱱᱩᱭ ᱨᱮᱱ ᱵᱷᱤᱣᱟᱨᱥ ᱦᱚᱸ᱾ ᱛᱚ ᱟᱹᱞᱤᱧ ᱡᱟᱢᱥᱮᱫᱽᱯᱩᱨ ᱨᱮᱱᱟᱜ ᱯᱷᱟᱨᱥᱴ ᱢᱤᱴᱟᱯ ᱞᱤᱧ ᱫᱚᱦᱚᱭᱟ ᱠᱚᱢᱵᱟᱭᱤᱱ ᱵᱟᱱᱟ ᱦᱚᱲ ᱛᱮ᱾ ᱦᱳᱭ᱾ ᱟᱨ ᱚᱠᱟ ᱦᱤᱞᱳᱜ ᱱᱟᱦᱟᱜ ᱞᱤᱧ ᱫᱚᱦᱚᱭᱟ, ᱚᱱᱟ ᱞᱟᱹᱭ ᱱᱟᱦᱟᱜ ᱞᱤᱧ᱾ ᱟᱯᱰᱮᱴᱮᱰ ᱛᱟᱦᱮᱱ ᱯᱮ, ᱟᱹᱞᱤᱧᱟᱜ ᱪᱮᱱᱮᱞ ᱠᱚ ᱥᱟᱵᱥᱠᱨᱟᱭᱤᱵ ᱠᱟᱜ ᱯᱮ, ᱞᱟᱭᱤᱠ ᱠᱟᱜ ᱯᱮ, ᱥᱮᱭᱟᱨ ᱠᱟᱜ ᱯᱮ᱾ ᱟᱨ ᱵᱟᱥ, ᱟᱨ ᱧᱮᱞ ᱟᱠᱟ ᱛᱟᱦᱮᱱ ᱯᱮ ᱟᱯᱮ ᱟᱹᱞᱤᱧᱟᱜ ᱵᱞᱚᱜ᱾ ᱦᱳᱭ᱾ ᱚᱸᱰᱮᱱᱟᱜ ᱟᱯᱰᱮᱴ ᱤᱫᱤ ᱢᱮᱱᱟᱜ ᱞᱤᱧ ᱠᱤ ᱠᱟᱵ ᱟᱹᱞᱤᱧ ᱢᱤᱴᱟᱯ ᱫᱚᱦᱚᱭᱮᱫᱼᱟ ᱞᱤᱧ᱾ ᱦᱳᱭ᱾ ᱠᱚᱢᱵᱟᱭᱤᱱ ᱢᱤᱴᱟᱯ ᱫᱚᱦᱚᱭᱟ ᱱᱟᱦᱟᱜ ᱞᱤᱧ, ᱟᱨ ᱡᱚᱛᱚ ᱦᱚᱲ ᱦᱤᱡᱩᱜ ᱯᱮ, ᱡᱟᱦᱟᱸᱭ ᱠᱚ ᱥᱮᱴᱮᱨ ᱫᱟᱲᱮᱭᱟᱜᱼᱟ ᱯᱮ ᱡᱟᱢᱥᱮᱫᱽᱯᱩᱨ ᱨᱮ᱾ ᱛᱚᱵᱮ ᱤᱱᱠᱟᱹ ᱜᱮ, ᱟᱨ ᱤᱧ ᱦᱚᱧ ᱪᱟᱞᱟᱜᱼᱟ ᱚᱲᱟᱜ, ᱟᱨ ᱱᱩᱠᱤᱱ ᱦᱚᱸ ᱚᱲᱟᱜ ᱠᱤᱱ ᱪᱟᱞᱟᱜᱼᱟ ᱱᱚᱛᱮ ᱨᱮ᱾ ᱦᱳᱭ᱾ ᱢᱟᱹᱭᱟ ᱠᱚ᱾ हाँ, जूस पिलाए ना, बता दो पब्लिक को। ᱪᱮᱫ ᱞᱮᱠᱟᱢ ᱵᱩᱡᱷᱟᱹᱣ ᱠᱮᱜᱼᱟ? ᱥᱤᱵᱤᱞ ᱜᱮ ᱵᱩᱡᱷᱟᱹᱣ ᱠᱮᱜᱼᱟ᱾ ᱛᱤᱱᱟᱹᱜ ᱨᱮᱭᱟᱜ ᱡᱩᱥ? 8 ᱨᱩᱯᱤᱭᱟ᱾ ᱤᱧ ᱫᱚ ᱵᱟᱹᱧ ᱵᱟᱲᱟᱭ ᱛᱟᱦᱮᱱᱟ, ᱞᱟᱹᱭ ᱠᱤ 8 ᱴᱟᱠᱟ ᱫᱟᱢᱟ, ᱞᱟᱹᱭ ᱯᱟᱞᱮ ᱰᱷᱮᱨ ᱧᱚᱜ ᱜᱮ ᱧᱟᱢᱟ, ᱴᱷᱤᱠ ᱜᱮᱭᱟ, ᱮᱱᱛᱮ ᱨᱮᱦᱚᱸ ᱟᱨᱤᱧ ᱡᱚᱢ ᱦᱚᱪᱚ ᱠᱮᱫ ᱢᱮᱭᱟ ᱥᱮ? ᱦᱳᱭ ᱛᱚ, ᱟᱹᱰᱤ ᱯᱷᱳᱨᱥ ᱠᱟᱛᱮ᱾ ᱟᱹᱰᱤ ᱯᱷᱳᱨᱥ ᱠᱟᱛᱮ, बहुत कंजूस गया, बहुत कंजूस गया, बहुत कंजूस गया। ᱤᱧ ᱨᱮᱱ ᱵᱟᱹᱠᱤ ᱯᱷᱨᱮᱱᱰᱥ ᱞᱮᱠᱟ ᱜᱮ बहुत कंजूस गया। ᱭᱟ ᱯᱷᱤᱨ ᱤᱧᱟᱹᱜ ᱠᱤᱥᱢᱚᱛ ᱚᱱᱠᱟ ᱦᱮᱱᱟᱜ ᱠᱤ ᱠᱚᱧᱡᱩᱥ ᱯᱷᱨᱮᱱᱰ ᱜᱮ ᱧᱟᱢ ᱠᱚᱣᱟ᱾ ᱦᱳᱭ, ᱚᱱᱟ ᱦᱚᱸ ᱦᱩᱭ ᱫᱟᱲᱮᱭᱟᱜᱼᱟ᱾ ᱤᱧᱟᱹᱜ ᱠᱤᱥᱢᱚᱛ ᱚᱱᱠᱟ ᱜᱮ ᱠᱚᱧᱡᱩᱥ ᱯᱷᱨᱮᱱᱰ ᱧᱟᱢ ᱠᱚᱣᱟ᱾ कोई बात नहीं, अच्छी गई से। ठीक है, तो फिर बाय बाय बाय। ठीक है, ठीक है। अभी मुंडा पिला रहा है मेरे को। देख, टेस्ट करके देख। ᱱᱚᱣᱟ ᱨᱮᱭᱟᱜ ᱯᱷᱤᱞᱤᱝ ᱫᱚ ᱵᱷᱮᱜᱟᱨ ᱜᱮᱭᱟ᱾ है कि नहीं? हाँ। अजीब ही लगता है। मत पिया करो, ये सब बेकार है। सस्ता में सही है। हाँ, सस्ता के लिए तो सही है पूरा। बहुत सही है। फील ला देगा आपको। हाँ। और क्या चाहिए? 15 रुपया में। 15 रुपया में पूरा फील आ जाएगा तेरे। Okay, okay. Munda. हाँ यार। बहुत बहुत धन्यवाद। हाँ। शादी का इनविटेशन आया है। जरा मजा आएगा। मजा आएगा। पहुँचना एकदम। हाँ, ठीक है। ठीक है, चलो, ठीक है। तब बाय। Bye, bye, bye. कुछ दो बात। देखो, बात ये है कि जितना जन भी है, तुम लोग शादी में आ जाओ, बता रहे हैं हम। हाँ। पार्टी होगा अच्छा खासा, धूमधाम। हाँ, और जितना जन है सब मेरा भाई का सब्सक्राइब कर देना, लाइक भी मार देना। राइट। और बताना बेस्ट पार्ट कौन सा रहा कमेंट में। ठीक, ठीक, चलो। ᱳᱭ, ᱪᱮᱫ ᱮᱢ ᱪᱤᱠᱟᱹᱭᱮᱫᱟ? ᱫᱟᱠᱟ ᱪᱚᱸᱫᱟ ᱟᱠᱟᱫ? ᱦᱳᱭ, ᱪᱚᱸᱫᱟᱭᱮᱫ ᱟᱹᱧ᱾ ᱵᱷᱟᱹᱜᱤ ᱠᱟᱛᱷᱟ ᱚᱱᱟ ᱦᱚᱸ᱾ ᱛᱚ ᱯᱷᱟᱭᱱᱟᱞᱤ ᱚᱲᱟᱜ ᱤᱧ ᱥᱮᱴᱮᱨ ᱮᱱᱟ ᱟᱨ ᱞᱟᱸᱜᱟ ᱪᱟᱵᱟᱭᱮᱱᱟᱹᱧ᱾ ᱵᱟᱥ ᱨᱮᱢᱟ ᱯᱩᱨᱟᱹᱯᱩᱨᱤᱧ ᱡᱟᱹᱯᱤᱫ ᱠᱮᱜᱼᱟ, ᱛᱚ ᱴᱷᱤᱠ ᱵᱟᱝ ᱵᱩᱡᱷᱟᱹᱜ ᱠᱟᱱ ᱛᱟᱦᱮᱱᱟ, ᱫᱚᱢᱮ ᱫᱟᱠᱚᱲ ᱫᱟᱠᱚᱲ ᱠᱤᱫᱤᱧᱟ ᱚᱱᱟ ᱠᱷᱟᱹᱛᱤᱨ ᱛᱮ᱾ ᱛᱚ ᱴᱷᱤᱠ ᱜᱮᱭᱟ, ᱛᱚ ᱯᱷᱤᱨ ᱡᱩᱫᱤ ᱵᱷᱤᱰᱤᱭᱳ ᱯᱮ ᱠᱩᱥᱤᱭᱟᱜ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱟᱨᱦᱚᱸ ᱡᱩᱫᱤ ᱵᱷᱟᱹᱜᱤ ᱯᱮ ᱵᱩᱡᱷᱟᱹᱣ ᱠᱷᱟᱱ ᱫᱚ ᱥᱮᱭᱟᱨ ᱛᱟᱵᱚᱱ ᱯᱮ᱾ ᱯᱷᱤᱨ ᱟᱨᱦᱚᱸ ᱧᱟᱯᱟᱢ ᱟᱵᱚᱱ ᱱᱚᱝᱠᱟ ᱜᱮ ᱫᱚᱥᱟᱨ ᱵᱷᱤᱰᱤᱭᱳ ᱨᱮ᱾